ᱟᱫᱚ ᱥᱟᱨᱱᱟ ᱫᱷᱚᱨᱚᱢ ᱛᱮᱫᱚ ᱞᱤᱧ ᱦᱮᱡ ᱨᱩᱣᱟᱹᱲᱮᱱᱟ ᱡᱮ, ᱢᱟᱱᱮ, ᱪᱮᱫ ᱠᱚᱪᱚ ᱮᱴᱠᱮᱴᱚᱬᱮ ᱞᱤᱧ ᱵᱩᱡᱷᱟᱹᱣ ᱠᱮᱜᱼᱟ ᱱᱤᱡ᱾ ᱱᱚᱜᱼᱚ ᱱᱚᱝᱠᱟ ᱮᱴᱠᱮᱴᱚᱬᱮ ᱵᱚᱞᱛᱮ ᱫᱚ ᱦᱩᱭᱩᱜ ᱠᱟᱱᱟ ᱱᱤᱡ ᱡᱮ, ᱱᱚᱜᱼᱚ ᱱᱚᱝᱠᱟ ᱫᱷᱚᱨᱚ ᱜᱤᱫᱽᱨᱟᱹ ᱯᱤᱫᱽᱨᱟᱹ ᱠᱚ ᱟᱹᱞᱤᱧ ᱠᱚᱨᱮᱱ ᱮᱴᱟᱜ ᱠᱚᱨᱮ ᱠᱚ ᱵᱟᱯᱞᱟᱜᱼᱟ ᱠᱤ ᱠᱚ ᱡᱟᱶᱟᱭᱚᱜᱼᱟ, ᱟᱨᱦᱚᱸ ᱚᱱᱠᱟ ᱜᱮ ᱦᱮᱱᱟᱜ ᱟᱠᱟᱫ ᱠᱚᱣᱟ ᱦᱚᱯᱚᱱ ᱠᱚ ᱛᱤᱧ, ᱩᱱᱠᱩ ᱠᱚᱦᱚᱸ ᱟᱨᱦᱚᱸ ᱮᱴᱟᱜ ᱠᱚᱨᱮ ᱠᱷᱚᱱ ᱦᱟᱸᱜ ᱠᱚ ᱦᱤᱡᱩᱜᱼᱟ ᱵᱟᱹᱦᱩ ᱠᱚ ᱠᱤᱢᱤᱱ ᱠᱚ, ᱮᱭ ᱥᱚᱵ ᱤᱫᱤ ᱠᱟᱛᱮᱫ᱾ ᱵᱟᱝ, ᱚᱱᱠᱟ ᱢᱟ ᱟᱨᱦᱚᱸ ᱤᱥᱟᱹᱭ ᱦᱚᱲ ᱢᱟ ᱟᱹᱰᱤ ᱜᱟᱱ ᱢᱮᱱᱟᱜ ᱠᱚᱣᱟ, ᱚᱱᱠᱟ ᱯᱮ ᱟᱱᱟ ᱱᱤᱭᱟᱹ ᱠᱚ ᱜᱮᱭᱟ ᱯᱮ, ᱵᱟᱞᱟ ᱜᱮᱭᱟ ᱯᱮ ᱚᱱᱠᱟ ᱢᱟ᱾ ᱟᱫᱚ ᱚᱱᱠᱟ ᱢᱟ ᱜᱤᱫᱽᱨᱟᱹ ᱯᱤᱫᱽᱨᱟᱹ ᱠᱚᱢᱟ ᱵᱟᱠᱚ ᱵᱟᱛᱟᱣᱮᱫᱼᱟ ᱱᱤᱡ ᱥᱮ, ᱟᱫᱚ ᱚᱱᱟ ᱤᱫᱤ ᱠᱟᱛᱮᱫ ᱜᱮ᱾ ᱥᱮ ᱟᱫᱚ ᱚᱲᱟᱜ ᱦᱚᱲ ᱠᱚ ᱡᱳᱨ ᱠᱮᱫ ᱵᱤᱱᱟ? ᱵᱟᱝᱟ, ᱵᱟᱝᱟ, ᱵᱟᱠᱚ ᱡᱳᱨ ᱟᱠᱟᱫ ᱞᱤᱧᱟ᱾ ᱡᱮᱛᱮ ᱪᱟᱸᱫᱟ ᱯᱟᱧᱪᱟ ᱦᱚᱸᱞᱤᱧ ᱮᱢ ᱟᱠᱟᱫ ᱜᱮᱭᱟ, ᱡᱚᱛᱚ ᱜᱮᱞᱤᱧ ᱮᱢ ᱟᱠᱟᱫᱼᱟ ᱱᱤᱡ ᱚᱱᱟ ᱠᱚᱦᱚᱸ ᱱᱤᱛ ᱫᱚ᱾ ᱱᱤᱛᱚᱜ ᱫᱚ ᱱᱚᱣᱟ ᱫᱷᱚᱨᱚᱢ ᱛᱮᱵᱤᱱ ᱦᱮᱡ ᱨᱩᱣᱟᱹᱲᱟ? ᱦᱚᱸ, ᱟᱫᱚ ᱱᱤᱛ ᱫᱚ ᱱᱚᱣᱟ ᱫᱷᱚᱨᱚᱢ ᱛᱮᱞᱤᱧ ᱨᱩᱣᱟᱹᱲ ᱦᱤᱡᱩᱜᱼᱟ᱾ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚ ᱮᱛᱚᱦᱚᱵ ᱨᱮ ᱡᱟ ᱠᱞᱤᱯ ᱵᱚᱱ ᱧᱮᱞ ᱠᱮᱜᱼᱟ, ᱚᱱᱟ ᱠᱞᱤᱯ ᱧᱮᱞ ᱠᱟᱛᱮ ᱟᱵᱚ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱛᱮᱦᱮᱧᱟᱜ ᱵᱷᱤᱰᱤᱭᱳ ᱫᱚ ᱚᱠᱟ ᱵᱟᱵᱚᱫ ᱛᱮ ᱦᱩᱭᱩᱜ ᱞᱟᱹᱜᱤᱫ ᱛᱮ ᱪᱟᱞᱟᱜ ᱠᱟᱱᱟ᱾ ᱛᱚ ᱟᱵᱚ ᱡᱟᱦᱟᱸ ᱞᱮᱠᱟ ᱠᱞᱤᱯ ᱨᱮᱵᱚ ᱧᱮᱞ ᱠᱟᱛᱮ ᱵᱚ ᱵᱩᱡᱷᱟᱹᱣ ᱫᱟᱲᱮᱭᱟᱜ ᱠᱟᱱᱟ ᱡᱮ ᱡᱟᱦᱟᱸ ᱫᱚ ᱢᱤᱫ ᱵᱚᱭᱦᱟ ᱟᱨ ᱩᱱᱤ ᱫᱚ ᱥᱟᱨᱱᱟ ᱫᱷᱚᱨᱚᱢ ᱠᱷᱚᱱᱟᱜ ᱠᱷᱨᱤᱥᱴᱟᱱ ᱫᱷᱚᱨᱚᱢ ᱨᱮ ᱟᱯᱱᱟᱨ ᱞᱟᱜ ᱛᱟᱦᱮᱸᱫ, ᱟᱨ ᱚᱱᱟ ᱯᱚᱨᱮᱛᱮ ᱱᱤᱛᱚᱜ ᱡᱟᱦᱟᱸ ᱫᱚ ᱥᱟᱨᱱᱟ ᱫᱷᱚᱨᱚᱢ ᱟᱨᱦᱚᱸᱭ ᱟᱯᱱᱟᱨ ᱟᱠᱟᱫᱼᱟ᱾ ᱛᱚ ᱚᱱᱟ ᱤᱫᱤ ᱠᱟᱛᱮ ᱡᱟᱦᱟᱸ ᱫᱚ ᱥᱩᱵᱨᱚᱛ ᱜᱚᱢᱠᱮ ᱛᱟᱹᱠᱤᱱ ᱠᱤᱱ ᱨᱤᱯᱳᱨᱴᱤᱝ ᱟᱠᱟᱫᱼᱟ, ᱚᱱᱟ ᱨᱮᱭᱟᱜ ᱯᱩᱨᱟᱹ ᱵᱷᱤᱰᱤᱭᱳ ᱟᱹᱠᱤᱱᱟᱜ ᱪᱮᱱᱮᱞ ᱨᱮ ᱪᱟᱞᱟᱣ ᱠᱟᱛᱮ ᱟᱵᱚ ᱵᱚ ᱧᱮᱞ ᱫᱟᱲᱮᱭᱟᱜᱼᱟ, ᱡᱟᱦᱟᱸ ᱫᱚ ᱵᱤᱨᱵᱟᱦᱟ ᱞᱟᱭᱤᱵᱷ ᱱᱤᱭᱩᱡᱽ ᱨᱮ, ᱟᱨ ᱚᱸᱰᱮ ᱯᱩᱨᱟᱹ ᱰᱤᱴᱮᱞ ᱵᱷᱤᱰᱤᱭᱳ ᱵᱚ ᱧᱟᱢ ᱫᱟᱲᱮᱭᱟᱜᱼᱟ᱾ ᱢᱮᱱᱠᱷᱟᱱ ᱛᱮᱦᱮᱧ ᱡᱟᱦᱟᱸ ᱫᱚ ᱱᱚᱣᱟ ᱠᱟᱛᱷᱟ ᱪᱮᱫᱟᱜ ᱟᱵᱚ ᱠᱚ ᱟᱞᱳᱪᱚᱱᱟᱭᱮᱫᱼᱟ ᱵᱚ, ᱡᱟᱦᱟᱸ ᱞᱮᱠᱟ ᱵᱚᱭᱦᱟ ᱛᱟᱹᱠᱤᱱᱟᱜ ᱠᱟᱛᱷᱟ ᱠᱷᱚᱱᱟᱜ ᱟᱵᱚ ᱵᱚ ᱵᱩᱡᱷᱟᱹᱣ ᱫᱟᱲᱮᱭᱟᱜ ᱠᱟᱱᱟ ᱡᱮ ᱟᱹᱠᱤᱱᱟᱜ ᱡᱟᱦᱟᱸ ᱫᱚ ᱱᱤᱡᱮᱨᱟᱜ ᱤᱪᱪᱷᱟᱹ ᱛᱮ ᱟᱨ ᱩᱱᱠᱤᱱ ᱫᱚ ᱫᱷᱚᱨᱚᱢ ᱠᱤᱱ ᱵᱚᱫᱚᱞ ᱞᱟᱜᱼᱟ᱾ ᱚᱱᱟ ᱥᱟᱶᱛᱮ ᱱᱤᱛᱚᱜ ᱡᱟᱦᱟᱸ ᱫᱷᱚᱨᱚᱢ ᱛᱮ ᱡᱟᱦᱟᱸ ᱫᱚ ᱜᱷᱚᱨ ᱵᱟᱯᱥᱤ ᱦᱩᱭᱩᱜ ᱠᱟᱱᱟ, ᱚᱱᱟ ᱦᱚᱸ ᱟᱹᱠᱤᱱᱟᱜ ᱤᱪᱪᱷᱟᱹ ᱛᱮ᱾ ᱟᱵᱚ ᱵᱚ ᱵᱟᱰᱟᱭ ᱜᱮᱭᱟ ᱵᱷᱟᱨᱚᱛ ᱫᱤᱥᱚᱢ ᱨᱮᱭᱟᱜ ᱡᱟᱦᱟᱸ ᱥᱚᱝᱵᱤᱫᱷᱟᱱ ᱟᱵᱚ ᱠᱚ ᱦᱚᱠ ᱚᱫᱷᱤᱠᱟᱨ ᱮ ᱮᱢᱟ ᱵᱚ ᱠᱟᱱᱟᱭ ᱡᱮ ᱟᱵᱚ ᱫᱷᱚᱨᱚᱢ ᱵᱚ ᱵᱚᱫᱚᱞ ᱫᱟᱲᱮᱭᱟᱜᱼᱟ ᱢᱮᱱᱛᱮ᱾ ᱢᱮᱱᱠᱷᱟᱱ ᱱᱩᱭ ᱨᱤᱯᱳᱨᱴᱟᱨ ᱜᱚᱢᱠᱮ ᱠᱷᱨᱤᱥᱴᱟᱱ ᱫᱷᱚᱨᱚᱢ ᱯᱨᱚᱛᱤ ᱪᱮᱫ ᱱᱤᱱᱟᱹᱜ ᱦᱤᱨᱠᱟᱹ ᱢᱮᱱᱟᱜᱼᱟ ᱡᱮ ᱟᱭᱢᱟ ᱥᱚᱢᱚᱭ ᱨᱮ ᱠᱷᱨᱤᱥᱴᱟᱱ ᱫᱷᱚᱨᱚᱢ ᱪᱮᱛᱟᱱ ᱥᱮ ᱠᱷᱨᱤᱥᱴᱟᱱ ᱫᱷᱚᱨᱚᱢ ᱨᱮᱭᱟᱜ ᱨᱩᱯ ᱟᱞᱟᱜᱽ ᱜᱮ ᱮᱢ ᱥᱟᱱᱟᱭᱮᱫ ᱠᱤᱱᱟ᱾ ᱢᱮᱱᱠᱷᱟᱱ ᱵᱷᱤᱰᱤᱭᱳ ᱨᱮᱭᱟᱜ ᱡᱟᱦᱟᱸ ᱛᱷᱟᱢᱵᱱᱮᱞ ᱧᱮᱞ ᱠᱟᱛᱮ ᱟᱵᱚ ᱵᱟᱰᱟᱭ ᱫᱟᱲᱮᱭᱟᱜ ᱠᱟᱱᱟ ᱡᱮ ᱡᱟᱦᱟᱸ ᱛᱷᱟᱢᱵᱱᱮᱞ ᱨᱮ ᱡᱟᱦᱟᱸ ᱠᱟᱛᱷᱟ ᱠᱤᱱ ᱨᱚᱲ ᱟᱠᱟᱫ ᱡᱮ ᱠᱷᱨᱤᱥᱴᱟᱱ ᱫᱷᱚᱨᱚᱢ ᱨᱮ ᱫᱷᱳᱠᱟ, ᱛᱚ ᱱᱚᱰᱮ ᱠᱷᱚᱱ ᱟᱵᱚ ᱵᱩᱡᱷᱟᱹᱣ ᱫᱟᱲᱮᱭᱟᱜ ᱠᱟᱱᱟ ᱡᱮ ᱠᱷᱨᱤᱥᱴᱟᱱ ᱫᱷᱚᱨᱚᱢ ᱯᱨᱚᱛᱤ ᱡᱟᱦᱟᱸ ᱢᱤᱫᱴᱟᱝ ᱨᱩᱯ ᱮᱢᱚᱜ ᱥᱟᱱᱟᱭᱮᱫ ᱠᱤᱱᱟ, ᱟᱨ ᱚᱱᱟ ᱨᱩᱯ ᱫᱚ ᱟᱹᱠᱤᱱᱟᱜ ᱡᱟᱦᱟᱸ ᱢᱤᱫᱴᱟᱝ ᱫᱨᱤᱥᱴᱤᱠᱳᱬ ᱡᱟᱦᱟᱸ ᱞᱮᱠᱟ ᱠᱟᱱᱟ, ᱟᱨ ᱚᱱᱟ ᱠᱤᱱ ᱮᱢ ᱫᱟᱲᱮᱭᱟᱜ ᱠᱟᱱᱟ, ᱢᱮᱱᱠᱷᱟᱱ ᱨᱤᱭᱮᱞ ᱨᱮ ᱡᱟᱦᱟᱸ ᱠᱟᱱᱟ ᱚᱱᱟ ᱫᱚ ᱵᱟᱝᱟ᱾ ᱢᱮᱱᱠᱷᱟᱱ ᱡᱟᱦᱟᱸ ᱵᱷᱤᱰᱤᱭᱳ ᱨᱮᱭᱟᱜ ᱠᱞᱤᱯ ᱠᱷᱚᱱᱟᱜ ᱜᱮ ᱟᱵᱚ ᱯᱩᱨᱟᱹ ᱯᱷᱟᱨᱪᱟ ᱯᱷᱟᱹᱨᱪᱤ ᱵᱚ ᱵᱩᱡᱷᱟᱹᱣ ᱫᱟᱲᱮᱭᱟᱜ ᱠᱟᱱᱟ ᱡᱮ ᱡᱟᱦᱟᱸ ᱵᱚᱭᱦᱟ ᱛᱟᱹᱠᱤᱱᱟᱜ ᱫᱷᱚᱨᱚᱢ ᱵᱚᱫᱚᱞ ᱥᱮ ᱥᱟᱨᱱᱟ ᱫᱷᱚᱨᱚᱢ ᱛᱮ ᱨᱩᱣᱟᱹᱲ ᱨᱮᱭᱟᱜ ᱨᱤᱡᱚᱱ ᱫᱚ ᱪᱮᱫ ᱠᱟᱱᱟ ᱢᱮᱱᱛᱮ᱾ ᱱᱩᱭ ᱢᱚᱝᱜᱚᱞ ᱵᱚᱭᱦᱟ ᱡᱟᱦᱟᱸ ᱥᱟᱨᱱᱟ ᱫᱷᱚᱨᱚᱢ ᱛᱮ ᱨᱩᱣᱟᱹᱲ ᱠᱟᱱᱟᱭ, ᱱᱩᱭ ᱫᱚ ᱠᱷᱨᱤᱥᱴᱟᱱ ᱫᱷᱚᱨᱚᱢ ᱯᱨᱚᱛᱤ ᱢᱤᱫᱴᱟᱝ ᱦᱚᱸ ᱱᱚᱣᱟ ᱠᱟᱛᱷᱟ ᱵᱟᱭ ᱨᱚᱲ ᱟᱠᱟᱫ ᱡᱮ ᱠᱷᱨᱤᱥᱴᱟᱱ ᱫᱷᱚᱨᱚᱢ ᱨᱮ ᱤᱧ ᱫᱷᱳᱠᱟᱧ ᱧᱟᱢ ᱠᱮᱜᱼᱟ, ᱥᱮ ᱠᱷᱨᱤᱥᱴᱟᱱ ᱦᱚᱲ ᱠᱚᱫᱚ ᱤᱧ ᱪᱮᱛᱟᱱ ᱨᱮ ᱢᱤᱫᱴᱟᱝ ᱱᱚᱝᱠᱟᱱᱟᱜ ᱠᱚ ᱵᱟᱹᱲᱤᱡ ᱠᱚ ᱠᱟᱹᱢᱤ ᱠᱮᱜᱼᱟ, ᱡᱟᱦᱟᱸ ᱯᱷᱚᱞ ᱨᱮ ᱤᱧ ᱫᱚᱧ ᱥᱟᱨᱱᱟ ᱫᱷᱚᱨᱚᱢ ᱛᱮ ᱨᱩᱣᱟᱹᱲ ᱠᱟᱱᱟ, ᱱᱚᱝᱠᱟᱱᱟᱜ ᱵᱚᱭᱟᱱ ᱩᱱᱤ ᱵᱟᱭ ᱮᱢ ᱟᱠᱟᱫ᱾ ᱢᱮᱱᱠᱷᱟᱱ ᱛᱚᱛᱷᱟᱯᱤ ᱛᱮᱦᱮᱧ ᱟᱵᱚ ᱟᱭᱢᱟ ᱥᱚᱢᱚᱭ ᱨᱮᱵᱚᱱ ᱧᱮᱞᱮᱜᱼᱟ ᱡᱮ ᱢᱤᱫᱴᱟᱝ ᱡᱟᱦᱟᱸ ᱫᱚ ᱠᱷᱨᱤᱥᱴᱟᱱ ᱫᱷᱚᱨᱚᱢ ᱯᱨᱚᱛᱤ ᱡᱟᱦᱟᱸ ᱦᱤᱨᱠᱟᱹ ᱜᱷᱨᱩᱬᱟ ᱵᱷᱟᱵᱽ ᱢᱮᱱᱟᱜ ᱠᱷᱟᱹᱛᱤᱨ ᱛᱮ ᱛᱮᱦᱮᱧ ᱡᱟᱦᱟᱸ ᱫᱚ ᱢᱤᱫᱴᱟᱝ ᱟᱞᱟᱜᱽ ᱨᱩᱯ ᱮᱢᱚᱜ ᱞᱟᱹᱜᱤᱫ ᱛᱮ ᱟᱭᱢᱟ ᱥᱚᱢᱚᱭ ᱨᱮ ᱡᱟᱦᱟᱸ ᱫᱚ ᱱᱩᱭ ᱨᱤᱯᱳᱨᱴᱟᱨ ᱵᱚ ᱧᱮᱞ ᱟᱠᱟᱫᱮᱭᱟ᱾ ᱱᱩᱭ ᱢᱚᱝᱜᱚᱞ ᱵᱚᱭᱦᱟ ᱛᱟᱹᱠᱤᱱ ᱱᱚᱣᱟ ᱦᱚᱸ ᱵᱟᱹᱠᱤᱱ ᱨᱚᱲ ᱟᱠᱟᱫᱼᱟ ᱡᱮ ᱤᱧ ᱫᱚ ᱠᱷᱨᱤᱥᱴᱟᱱ ᱫᱷᱚᱨᱚᱢ ᱨᱮ ᱫᱷᱳᱠᱟᱧ ᱧᱟᱢ ᱠᱮᱜᱼᱟ ᱢᱮᱱᱛᱮ, ᱟᱨ ᱱᱚᱣᱟ ᱦᱚᱸ ᱵᱟᱹᱠᱤᱱ ᱨᱚᱲ ᱟᱠᱟᱫᱼᱟ ᱡᱮ ᱠᱷᱨᱤᱥᱴᱟᱱ ᱠᱚᱫᱚ ᱤᱧ ᱠᱚ ᱢᱩᱥᱠᱤᱞ ᱠᱤᱫᱤᱧᱟ, ᱮᱴᱠᱮᱴᱚᱬᱮ ᱠᱚ ᱧᱩᱨ ᱠᱤᱫᱤᱧᱟ ᱢᱮᱱᱛᱮ, ᱱᱚᱣᱟ ᱦᱚᱸ ᱵᱟᱹᱠᱤᱱ ᱨᱚᱲ ᱟᱠᱟᱫᱼᱟ᱾ ᱡᱟᱦᱟᱸ ᱫᱚ ᱠᱷᱨᱤᱥᱴᱟᱱ ᱫᱷᱚᱨᱚᱢ ᱯᱨᱚᱛᱤ ᱢᱤᱫᱴᱟᱝ ᱡᱟᱦᱟᱱᱟᱜ ᱚᱱᱠᱟᱱ ᱠᱟᱛᱷᱟ ᱦᱚᱸ ᱵᱟᱹᱠᱤᱱ ᱨᱚᱲ ᱟᱠᱟᱫᱼᱟ᱾ ᱢᱮᱱᱠᱷᱟᱱ ᱛᱚᱛᱷᱟᱯᱤ ᱡᱟᱦᱟᱸ ᱫᱚ ᱵᱤᱨᱵᱟᱦᱟ ᱞᱟᱭᱤᱵᱷ ᱱᱤᱭᱩᱡᱽ ᱨᱮᱱ ᱥᱩᱵᱨᱚᱛ ᱜᱚᱢᱠᱮ ᱛᱟᱹᱠᱤᱱ ᱟᱹᱠᱤᱱ ᱱᱚᱣᱟ ᱞᱟᱹᱭ ᱞᱟᱹᱜᱤᱫ ᱛᱮᱠᱤᱱ ᱯᱨᱚᱭᱟᱥᱮᱜᱼᱟ ᱡᱮ ᱠᱷᱨᱤᱥᱴᱟᱱ ᱫᱷᱚᱨᱚᱢ ᱨᱮᱭᱟᱜ ᱚᱥᱚᱞ ᱠᱟᱛᱷᱟ ᱢᱚᱝᱜᱚᱞ ᱵᱟᱹᱵᱩ ᱛᱟᱹᱠᱤᱱ ᱠᱤᱱ ᱵᱟᱲᱟᱭ ᱠᱮᱫ ᱠᱷᱟᱹᱛᱤᱨ ᱛᱮ ᱟᱨ ᱩᱱᱠᱤᱱ ᱫᱚ ᱛᱮᱦᱮᱧ ᱥᱟᱨᱱᱟ ᱫᱷᱚᱨᱚᱢ ᱛᱮᱠᱤᱱ ᱨᱩᱣᱟᱹᱲ ᱮᱱᱟ᱾ ᱢᱮᱱᱫᱚ ᱡᱟᱦᱟᱸ ᱫᱚ ᱠᱷᱨᱤᱥᱴᱟᱱ ᱫᱷᱚᱨᱚᱢ ᱢᱤᱫᱴᱟᱝ ᱵᱟᱹᱲᱤᱡ ᱫᱷᱚᱨᱚᱢ ᱠᱟᱱᱟ, ᱠᱷᱨᱤᱥᱴᱟᱱ ᱫᱷᱚᱨᱚᱢ ᱨᱮᱭᱟᱜ ᱡᱟᱦᱟᱸ ᱫᱚ ᱵᱟᱹᱲᱤᱡᱟᱜ ᱡᱤᱱᱤᱥ ᱟᱨ ᱩᱱᱠᱤᱱ ᱠᱤᱱ ᱵᱟᱹᱲᱤᱡ ᱡᱟᱦᱟᱸ ᱫᱚ ᱵᱤᱥᱚᱭ ᱠᱤᱱ ᱵᱟᱲᱟᱭ ᱧᱟᱢ ᱠᱮᱫ ᱠᱷᱟᱹᱛᱤᱨ ᱛᱮ ᱟᱨ ᱩᱱᱠᱤᱱ ᱫᱚ ᱟᱨ ᱥᱟᱨᱱᱟ ᱫᱷᱚᱨᱚᱢ ᱛᱮᱠᱤᱱ ᱨᱩᱣᱟᱹᱲ ᱠᱟᱱᱟ, ᱱᱚᱝᱠᱟᱱᱟᱜ ᱞᱟᱹᱭ ᱞᱟᱹᱜᱤᱫ ᱛᱮ ᱯᱨᱚᱭᱟᱥ᱾ ᱢᱮᱱᱠᱷᱟᱱ ᱵᱷᱤᱰᱤᱭᱳ ᱠᱷᱚᱱᱟᱜ ᱡᱟᱦᱟᱸ ᱚᱥᱚᱞ ᱠᱟᱨᱚᱱ ᱵᱩᱡᱷᱟᱹᱜ ᱠᱟᱱᱟ ᱡᱮ ᱡᱟᱦᱟᱸ ᱫᱚ ᱟᱡ ᱨᱤᱱ ᱦᱚᱯᱚᱱ ᱠᱚ ᱡᱮ ᱟᱡᱟᱜ ᱵᱚᱛᱚᱨ ᱢᱮᱱᱟᱜᱼᱟ ᱡᱮ ᱛᱮᱦᱮᱧ ᱠᱷᱨᱤᱥᱴᱟᱱ ᱫᱷᱚᱨᱚᱢ ᱨᱮ ᱛᱟᱦᱮᱸ ᱛᱩᱞᱩᱡ ᱡᱩᱫᱤ ᱤᱧ ᱨᱤᱱ ᱦᱚᱯᱚᱱ ᱠᱚ ᱮᱴᱟᱜ ᱫᱷᱚᱨᱚᱢ ᱠᱷᱚᱱᱟᱜ ᱡᱩᱫᱤ ᱵᱟᱹᱦᱩ ᱠᱚᱠᱚ ᱧᱟᱢ ᱠᱚᱣᱟ, ᱛᱟᱦᱚᱞᱮ ᱤᱧ ᱟᱹᱰᱤ ᱢᱩᱥᱠᱤᱞ ᱨᱮᱠᱚ ᱧᱩᱨᱤᱧᱟ᱾ ᱟᱨ ᱱᱚᱣᱟ ᱫᱚ ᱵᱟᱲᱟᱭ ᱧᱟᱢ ᱠᱟᱛᱮ ᱡᱟᱦᱟᱸ ᱫᱚ ᱢᱚᱝᱜᱚᱞ ᱵᱚᱭᱦᱟ ᱩᱱᱤ ᱫᱚ ᱱᱚᱣᱟ ᱱᱤᱥᱯᱚᱛᱤ ᱦᱟᱛᱟᱣ ᱠᱮᱜᱼᱟ ᱡᱮ ᱤᱧ ᱫᱚ ᱥᱟᱨᱱᱟ ᱫᱷᱚᱨᱚᱢ ᱛᱮᱜᱮᱧ ᱨᱩᱣᱟᱹᱲᱟ, ᱪᱮᱫᱟᱜ ᱥᱮ ᱢᱤᱫ ᱫᱤᱱ ᱦᱤᱞᱳᱜ ᱱᱚᱝᱠᱟᱱᱟᱜ ᱢᱩᱥᱠᱤᱞ ᱮᱴᱠᱮᱴᱚᱬᱮ ᱨᱮ ᱤᱧᱨᱮᱱ ᱦᱚᱯᱚᱱ ᱠᱚᱠᱚ ᱧᱩᱨ ᱫᱟᱲᱮᱭᱟᱹᱧᱟ᱾ ᱟᱨ ᱱᱚᱣᱟ ᱵᱟᱰᱟᱭ ᱠᱟᱛᱮ ᱩᱱᱠᱤᱱ ᱫᱚ ᱡᱟᱦᱟᱸ ᱫᱚ ᱥᱟᱨᱱᱟ ᱫᱷᱚᱨᱚᱢ ᱛᱮᱠᱤᱱ ᱨᱩᱣᱟᱹᱲ ᱠᱟᱱᱟ᱾ ᱢᱮᱱᱠᱷᱟᱱ ᱚᱥᱚᱞ ᱵᱤᱥᱚᱭ ᱫᱚ ᱱᱚᱣᱟ ᱵᱟᱝ ᱠᱟᱱᱟ ᱡᱮ ᱡᱟᱦᱟᱸ ᱫᱚ ᱠᱷᱨᱤᱥᱴᱟᱱ ᱫᱷᱚᱨᱚᱢ ᱨᱮ ᱯᱨᱚᱛᱤ ᱡᱟᱦᱟᱱᱟᱜ ᱚᱱᱠᱟᱱ ᱵᱤᱥᱚᱭ ᱠᱤᱱ ᱧᱟᱢ ᱠᱮᱫ, ᱡᱟᱦᱟᱸ ᱯᱷᱚᱞ ᱨᱮ ᱩᱱᱠᱤᱱ ᱫᱚᱠᱤᱱ ᱟᱨ ᱚᱱᱟ ᱫᱚᱠᱤᱱ ᱵᱟᱹᱜᱤ ᱠᱮᱜᱼᱟ ᱡᱮ ᱫᱷᱚᱨᱚᱢ ᱨᱮ ᱠᱳᱱᱳ ᱵᱷᱩᱞ ᱫᱳᱥ ᱢᱮᱱᱟᱜᱼᱟ, ᱚᱱᱟ ᱫᱷᱚᱨᱚᱢ ᱨᱮ ᱡᱟᱦᱟᱸ ᱢᱤᱫᱴᱟᱝ ᱚᱱᱠᱟᱱᱟᱜ ᱠᱤᱱ ᱧᱟᱢ ᱠᱮᱜᱼᱟ, ᱡᱟᱦᱟᱸ ᱠᱷᱨᱤᱥᱴᱟᱱ ᱠᱚ ᱛᱩᱞᱩᱡ ᱛᱮ, ᱡᱮ ᱚᱱᱠᱟᱱᱟᱜ ᱪᱮᱫ ᱦᱚᱸ ᱵᱟᱹᱱᱩᱜ ᱟᱹᱱᱤᱡ᱾ ᱟᱨ ᱱᱚᱣᱟ ᱫᱚ ᱩᱱᱠᱤᱱ ᱡᱮᱦᱮᱛᱩ ᱟᱹᱠᱤᱱ ᱠᱟᱛᱷᱟ ᱛᱮ ᱟᱹᱠᱤᱱ ᱵᱟᱹᱠᱤᱱ ᱥᱚᱫᱚᱨ ᱟᱠᱟᱫ, ᱢᱮᱱᱠᱷᱟᱱ ᱟᱹᱠᱤᱱ ᱱᱚᱣᱟ ᱠᱟᱨᱚᱱ ᱠᱤᱱ ᱥᱚᱫᱚᱨᱮᱜᱼᱟ ᱡᱮ ᱤᱧ ᱨᱮᱱ ᱦᱚᱯᱚᱱ ᱠᱚ ᱠᱷᱟᱹᱛᱤᱨ ᱛᱮ ᱤᱧ ᱫᱚ ᱛᱮᱦᱮᱧ ᱥᱟᱨᱱᱟ ᱫᱷᱚᱨᱚᱢ ᱛᱮ ᱨᱩᱣᱟᱹᱲ ᱛᱮ ᱦᱩᱭᱟᱹᱧ ᱠᱟᱱᱟ᱾ ᱢᱮᱱᱠᱷᱟᱱ ᱱᱚᱰᱮ ᱠᱷᱨᱤᱥᱴᱟᱱ ᱫᱷᱚᱨᱚᱢ ᱯᱨᱚᱛᱤ ᱫᱚ ᱡᱟᱦᱟᱱᱟᱜ ᱵᱟᱹᱠᱤᱱ ᱨᱚᱲ ᱟᱠᱟᱫᱼᱟ᱾ ᱢᱮᱱᱠᱷᱟᱱ ᱵᱟᱰᱟᱭ ᱡᱚᱝ ᱵᱤᱥᱚᱭ ᱫᱚ ᱱᱚᱣᱟ ᱠᱟᱱᱟ ᱡᱮ ᱛᱮᱦᱮᱧ ᱠᱷᱨᱤᱥᱴᱟᱱ ᱫᱷᱚᱨᱚᱢ ᱟᱯᱱᱟᱨ ᱠᱟᱛᱮ ᱟᱭᱢᱟ ᱛᱮᱦᱮᱧ ᱠᱷᱨᱤᱥᱴᱟᱱ ᱠᱚ ᱡᱟᱦᱟᱸ ᱫᱚ ᱥᱚᱛᱭᱚᱛᱟ, ᱥᱟᱹᱨᱤᱭᱟᱜ ᱛᱮᱫ ᱫᱚ ᱵᱟᱠᱚ ᱵᱟᱰᱟᱭ ᱟᱠᱟᱫᱼᱟ᱾ ᱛᱮᱦᱮᱧ ᱡᱤᱥᱩ ᱢᱟᱹᱥᱤ ᱯᱟᱹᱪᱷᱞᱟᱹ ᱨᱮ ᱛᱟᱲᱟᱢ ᱨᱮᱭᱟᱜ ᱚᱥᱚᱞ ᱠᱟᱨᱚᱱ ᱛᱮᱦᱮᱧ ᱟᱭᱢᱟ ᱦᱚᱲ ᱵᱟᱠᱚ ᱵᱟᱰᱟᱭ ᱟᱠᱟᱫᱼᱟ᱾ ᱟᱨ ᱚᱥᱚᱞ ᱠᱟᱛᱷᱟ ᱫᱚ ᱱᱚᱣᱟ ᱠᱟᱱᱟ ᱡᱮ ᱛᱮᱦᱮᱧ ᱡᱟᱦᱟᱸ ᱫᱚ ᱥᱟᱹᱨᱤᱭᱟᱜ ᱢᱮᱱᱟᱜ, ᱡᱟᱦᱟᱸ ᱥᱚᱛᱭᱚᱛᱟ ᱵᱟᱭᱵᱮᱞᱮ ᱥᱚᱫᱚᱨᱮᱜᱼᱟ, ᱟᱨ ᱱᱚᱣᱟ ᱠᱷᱚᱱᱟᱜ ᱟᱹᱰᱤ ᱥᱟᱺᱜᱤᱧ ᱨᱮᱠᱚ ᱛᱟᱦᱮᱱ ᱠᱟᱱᱟ᱾ ᱡᱮᱛᱮ ᱵᱮᱲᱮ ᱢᱤᱫᱴᱟᱝ ᱦᱚᱲ ᱫᱷᱚᱨᱚᱢᱮ ᱟᱯᱱᱟᱨᱮᱜᱼᱟ, ᱢᱮᱱᱫᱚ ᱛᱮᱦᱮᱧ ᱠᱷᱨᱤᱥᱴᱟᱱ ᱫᱷᱚᱨᱚᱢᱮ ᱟᱯᱱᱟᱨᱮᱜᱼᱟ, ᱢᱮᱱᱠᱷᱟᱱ ᱩᱱᱤ ᱫᱚ ᱥᱟᱹᱨᱤᱭᱟᱜ ᱨᱮᱫᱚ ᱵᱟᱭ ᱞᱟᱦᱟᱜ ᱠᱟᱱᱟ᱾ ᱡᱮ ᱡᱟᱦᱟᱸ ᱵᱟᱭᱵᱮᱞ ᱨᱮᱭᱟᱜ ᱥᱚᱛᱭᱚᱛᱟ ᱪᱮᱫ ᱠᱟᱱᱟ, ᱟᱨ ᱚᱱᱟ ᱨᱮᱫᱚ ᱡᱮᱛᱮ ᱵᱮᱲᱮ ᱩᱱᱤ ᱫᱚ ᱵᱟᱭ ᱦᱟᱨᱟᱜ ᱠᱟᱱᱟ᱾ ᱟᱨ ᱢᱮᱱᱠᱷᱟᱱ ᱩᱱᱤ ᱫᱚ ᱛᱮᱦᱮᱧ ᱟᱭᱢᱟ ᱥᱚᱢᱚᱭ ᱨᱮ ᱵᱚᱱ ᱧᱮᱞᱮᱜᱼᱟ, ᱡᱟᱦᱟᱸ ᱫᱚ ᱠᱷᱨᱤᱥᱴᱟᱱ ᱫᱷᱚᱨᱚᱢ ᱨᱮᱭᱟᱜ ᱛᱤᱱᱟᱹᱜ ᱜᱟᱱ ᱯᱷᱟᱭᱫᱟ, ᱟᱨ ᱚᱱᱟ ᱪᱮᱛᱟᱱ ᱨᱮ ᱩᱱᱤ ᱫᱚᱭ ᱵᱷᱚᱨᱥᱟᱜ ᱠᱟᱱᱟ᱾ ᱟᱭᱢᱟ ᱥᱚᱢᱚᱭ ᱨᱮ ᱛᱮᱦᱮᱧ ᱟᱵᱚ ᱵᱚᱱ ᱱᱚᱣᱟ ᱵᱚᱱ ᱧᱮᱞᱮᱜᱼᱟ ᱡᱮ ᱛᱮᱦᱮᱧ ᱫᱚ ᱠᱷᱨᱤᱥᱴᱟᱱ ᱫᱷᱚᱨᱚᱢ ᱱᱚᱣᱟ ᱞᱟᱹᱜᱤᱫ ᱛᱮᱠᱚ ᱟᱯᱱᱟᱨᱮᱜᱼᱟ, ᱪᱮᱫᱟᱜ ᱥᱮ ᱛᱮᱦᱮᱧ ᱥᱩᱥᱛᱷᱚᱛᱟ ᱢᱮᱱᱟᱜᱼᱟ, ᱵᱩᱜᱤ ᱢᱮᱱᱟᱜᱼᱟ᱾ ᱟᱭᱢᱟ ᱨᱳᱜᱽ ᱵᱮᱢᱟᱨ ᱟᱡᱟᱨ ᱠᱷᱚᱱᱟᱜ ᱱᱚᱣᱟ ᱵᱩᱜᱤ ᱠᱚ ᱧᱟᱢᱮᱫ ᱠᱷᱟᱹᱛᱤᱨ ᱛᱮ, ᱟᱨ ᱚᱱᱟ ᱠᱷᱟᱹᱛᱤᱨ ᱛᱮᱦᱚᱸ ᱠᱚ ᱟᱨ ᱠᱷᱨᱤᱥᱴᱟᱱ ᱫᱷᱚᱨᱚᱢ ᱠᱚ ᱟᱯᱱᱟᱨᱮᱜᱼᱟ᱾ ᱚᱱᱟ ᱥᱟᱞᱟᱜ ᱛᱮ ᱛᱤᱱᱟᱹᱜ ᱜᱟᱱ ᱟᱨᱦᱚᱸ ᱟᱭᱢᱟ ᱠᱟᱨᱚᱱ ᱢᱮᱱᱟᱜᱼᱟ ᱡᱟᱦᱟᱸ ᱫᱚᱠᱚ ᱟᱯᱱᱟᱨᱮᱜᱼᱟ᱾ ᱢᱮᱱᱠᱷᱟᱱ ᱟᱯᱱᱟᱨ ᱠᱮᱫ ᱯᱚᱨᱮᱛᱮ ᱡᱟᱦᱟᱸ ᱫᱚ ᱠᱷᱨᱤᱥᱴᱟᱱ ᱫᱷᱚᱨᱚᱢ ᱠᱚ ᱟᱯᱱᱟᱨᱮᱜᱼᱟ, ᱢᱮᱱᱠᱷᱟᱱ ᱡᱟᱦᱟᱸ ᱫᱚ ᱚᱥᱚᱞ ᱥᱟᱹᱨᱤᱭᱟᱜ ᱪᱮᱫ ᱠᱟᱱᱟ, ᱟᱨ ᱚᱱᱟ ᱡᱮᱛᱮ ᱵᱮᱲᱮ ᱵᱟᱠᱚ ᱟᱯᱱᱟᱨᱮᱜᱼᱟ᱾ ᱱᱩᱭ ᱢᱚᱝᱜᱚᱞ ᱵᱚᱭᱦᱟ ᱞᱮᱠᱟᱱ ᱠᱷᱨᱤᱥᱴᱟᱱ ᱠᱚ, ᱢᱮᱱᱫᱚ ᱡᱟᱦᱟᱸ ᱫᱚ ᱱᱟᱢᱫᱷᱟᱨᱤ ᱠᱷᱨᱤᱥᱴᱟᱱ ᱠᱚᱫᱚ ᱟᱨ ᱩᱱᱠᱩ ᱫᱚ ᱫᱷᱚᱨᱚᱢ ᱠᱚ ᱵᱚᱫᱚᱞ ᱫᱟᱲᱮᱭᱟᱜᱼᱟ, ᱢᱮᱱᱫᱚ ᱠᱷᱨᱤᱥᱴᱟᱱ ᱫᱷᱚᱨᱚᱢ ᱠᱚ ᱵᱟᱹᱜᱤ ᱫᱟᱲᱮᱭᱟᱜᱼᱟ᱾ ᱪᱮᱫᱟᱜ? ᱪᱮᱫᱟᱜ ᱥᱮ ᱩᱱᱠᱩ ᱴᱷᱮᱱ ᱡᱟᱦᱟᱸ ᱫᱚ ᱥᱟᱹᱨᱤᱭᱟᱜ ᱨᱮᱭᱟᱜ ᱨᱮᱦᱮᱫ ᱦᱟᱨᱟᱜ ᱨᱮᱭᱟᱜ ᱡᱟᱹᱨᱩᱲ ᱠᱟᱱᱟ, ᱟᱨ ᱩᱱᱠᱩ ᱫᱚ ᱚᱱᱟ ᱵᱟᱠᱚ ᱦᱟᱨᱟᱭᱟ᱾ ᱪᱮᱫᱟᱜ ᱥᱮ ᱩᱱᱠᱩ ᱫᱚ ᱟᱭᱢᱟ ᱥᱚᱢᱚᱭ ᱨᱮ ᱱᱚᱣᱟ ᱫᱷᱟᱹᱨᱛᱤ ᱞᱟᱹᱜᱤᱫ ᱛᱮᱜᱮ ᱩᱱᱠᱩᱣᱟᱜ ᱯᱟᱹᱛᱭᱟᱹᱣ ᱫᱚ, ᱢᱮᱱᱫᱚ ᱫᱷᱚᱨᱚᱢ ᱠᱚ ᱟᱯᱱᱟᱨ ᱠᱟᱜᱼᱟ᱾ ᱟᱭᱢᱟ ᱥᱚᱢᱚᱭ ᱨᱮ ᱥᱚᱢᱟᱡᱽ ᱨᱮᱭᱟᱜ ᱟᱭᱢᱟ ᱞᱟᱵᱷ ᱟᱱᱟᱜ ᱵᱤᱥᱚᱭ, ᱡᱮᱢᱚᱱ ᱠᱷᱨᱤᱥᱴᱟᱱ ᱞᱮᱠᱷᱟᱱ ᱧᱟᱢᱚᱜᱼᱟ, ᱟᱨ ᱟᱹᱰᱤᱜᱟᱱ ᱥᱚᱢᱚᱭ ᱨᱮ ᱚᱱᱠᱟᱱᱟᱜ ᱠᱟᱨᱚᱱ ᱤᱫᱤ ᱠᱟᱛᱮ ᱦᱚᱸ ᱠᱷᱨᱤᱥᱴᱟᱱ ᱫᱷᱚᱨᱚᱢ ᱠᱚ ᱟᱯᱱᱟᱨ ᱠᱟᱜᱼᱟ, ᱢᱮᱱᱠᱷᱟᱱ ᱡᱟᱦᱟᱸ ᱚᱥᱚᱞ ᱥᱟᱹᱨᱤᱭᱟᱜ ᱠᱟᱱᱟ ᱟᱨ ᱚᱱᱟ ᱨᱮᱫᱚ ᱵᱟᱠᱚ ᱞᱟᱦᱟᱜᱼᱟ᱾ ᱛᱮᱦᱮᱧ ᱡᱟᱦᱟᱸᱭ ᱠᱚ ᱥᱟᱹᱨᱤ ᱯᱨᱚᱠᱩᱛ ᱨᱮ ᱡᱟᱦᱟᱸ ᱫᱚ ᱠᱷᱨᱤᱥᱴᱟᱱᱤᱴᱤ ᱵᱟᱵᱚᱫ ᱛᱮ ᱡᱮᱛᱮ ᱵᱮᱲᱮ ᱩᱱᱠᱩ ᱠᱚ ᱵᱟᱰᱟᱭᱮᱜᱼᱟ, ᱢᱮᱱᱫᱚ ᱡᱟᱦᱟᱸ ᱚᱥᱚᱞ ᱥᱟᱹᱨᱤᱭᱟᱜ ᱠᱟᱱᱟ, ᱟᱨ ᱚᱱᱟ ᱡᱮᱛᱮ ᱵᱮᱲᱮ ᱩᱱᱠᱩ ᱠᱚ ᱵᱟᱰᱟᱭᱟ, ᱩᱱᱠᱩ ᱫᱚ ᱱᱚᱣᱟ ᱫᱷᱟᱹᱨᱛᱤ ᱨᱮᱭᱟᱜ ᱡᱟᱦᱟᱸ ᱞᱮᱠᱟᱱᱟᱜ ᱢᱩᱥᱠᱤᱞ ᱜᱮ ᱟᱠᱚᱣᱟᱜ ᱡᱤᱵᱚᱱ ᱨᱮ ᱦᱤᱡᱩᱜᱼᱟ, ᱡᱟᱦᱟᱸ ᱞᱮᱠᱟᱱ ᱛᱟᱲᱱᱟ, ᱡᱟᱦᱟᱸ ᱞᱮᱠᱟᱱ ᱠᱞᱮᱥ, ᱟᱨ ᱡᱟᱦᱟᱸ ᱞᱮᱠᱟᱱ ᱜᱮ ᱵᱤᱰᱟᱹᱣ ᱩᱱᱠᱩᱣᱟᱜ ᱡᱤᱵᱚᱱ ᱨᱮ ᱦᱤᱡᱩᱜᱼᱟ, ᱢᱮᱱᱠᱷᱟᱱ ᱩᱱᱠᱩ ᱫᱚ ᱡᱤᱣᱤ ᱠᱚ ᱟᱞᱟᱭᱟ, ᱢᱮᱱᱠᱷᱟᱱ ᱛᱤᱥ ᱨᱮᱦᱚᱸ ᱡᱤᱥᱩ ᱢᱟᱹᱥᱤ ᱫᱚ ᱵᱟᱠᱚ ᱵᱟᱹᱜᱤᱭᱟ᱾ ᱪᱮᱫᱟᱜ ᱥᱮ ᱩᱱᱠᱩ ᱠᱚ ᱪᱤᱱᱦᱟᱹᱣ ᱟᱠᱟᱫ ᱡᱮ ᱡᱤᱥᱩ ᱢᱟᱹᱥᱤ ᱫᱚ ᱚᱠᱚᱭ ᱠᱟᱱᱟᱭ᱾ ᱢᱮᱱᱠᱷᱟᱱ ᱛᱮᱦᱮᱧ ᱱᱚᱣᱟ ᱫᱷᱟᱹᱨᱛᱤ ᱨᱮ ᱡᱩᱫᱤ ᱛᱮᱦᱮᱧ ᱠᱷᱨᱤᱥᱴᱟᱱ ᱫᱷᱚᱨᱚᱢ ᱱᱚᱢᱵᱚᱨ 1, ᱡᱟᱦᱟᱸ ᱫᱚ ᱣᱟᱨᱞᱰ ᱨᱮ ᱱᱚᱢᱵᱚᱨ 1 ᱫᱷᱚᱨᱚᱢ ᱢᱮᱱᱛᱮ ᱛᱮᱦᱮᱧ ᱟᱭᱢᱟ ᱢᱟᱱᱣᱟ ᱠᱚ ᱟᱨ ᱵᱟᱹᱲᱛᱤ ᱡᱟᱦᱟᱸ ᱫᱚ ᱠᱷᱨᱤᱥᱴᱟᱱ ᱫᱷᱚᱨᱚᱢ ᱠᱚ ᱯᱷᱚᱞᱚᱭᱮᱫᱼᱟ, ᱢᱮᱱᱠᱷᱟᱱ ᱵᱟᱹᱲᱛᱤ ᱛᱮᱦᱮᱧ ᱧᱩᱛᱩᱢ ᱱᱟᱢᱫᱷᱟᱨᱤ ᱠᱷᱨᱤᱥᱴᱟᱱ ᱜᱮ ᱛᱮᱦᱮᱧ ᱣᱟᱨᱞᱰ ᱨᱮ ᱢᱮᱱᱟᱜ ᱠᱚᱣᱟ᱾ ᱟᱨ ᱢᱮᱱᱠᱷᱟᱱ ᱡᱟᱦᱟᱸ ᱵᱟᱭᱵᱮᱞ ᱨᱮ ᱯᱟᱹᱛᱭᱟᱹᱣ, ᱵᱟᱭᱵᱮᱞ ᱨᱮᱭᱟᱜ ᱡᱟᱦᱟᱸ ᱚᱥᱚᱞ ᱥᱟᱹᱨᱤᱭᱟᱜ ᱨᱮ ᱯᱟᱹᱛᱭᱟᱹᱣ ᱠᱷᱨᱤᱥᱴᱟᱱ ᱟᱭᱢᱟ ᱠᱚ ᱠᱚᱢ ᱜᱮᱭᱟ᱾ ᱛᱮᱦᱮᱧ ᱵᱟᱭᱵᱮᱞ ᱟᱫᱷᱟᱨᱤᱛ ᱡᱤᱵᱚᱱ ᱵᱤᱛᱟᱹᱣ ᱠᱷᱨᱤᱥᱴᱟᱱ ᱠᱚ ᱠᱚᱢ ᱜᱮᱭᱟ᱾ ᱛᱮᱦᱮᱧ ᱵᱟᱭᱵᱮᱞ ᱟᱫᱷᱟᱨᱤᱛ ᱯᱟᱹᱛᱭᱟᱹᱣ ᱡᱟᱦᱟᱸ ᱥᱟᱹᱨᱤᱭᱟᱜ ᱠᱟᱱᱟ, ᱚᱱᱟ ᱛᱮᱦᱮᱧ ᱚᱱᱟᱨᱮ ᱯᱟᱹᱛᱭᱟᱹᱣ ᱠᱟᱛᱮ ᱡᱤᱵᱚᱱ ᱵᱤᱛᱟᱹᱣ ᱛᱮᱦᱮᱧ ᱱᱚᱣᱟ ᱠᱚ ᱠᱚᱢ ᱜᱮᱭᱟ᱾ ᱢᱮᱱᱠᱷᱟᱱ ᱵᱟᱭᱵᱮᱞᱮ ᱞᱟᱹᱭᱟ, ᱥᱟᱹᱨᱤᱭᱟᱜ ᱮᱢ ᱵᱟᱰᱟᱭᱟ᱾ ᱛᱤᱱᱨᱮ ᱥᱟᱹᱨᱤᱭᱟᱜ ᱮᱢ ᱵᱟᱰᱟᱭᱟ ᱟᱨ ᱚᱱᱟ ᱥᱟᱹᱨᱤᱭᱟᱜ ᱟᱢᱮ ᱥᱣᱟᱫᱷᱤᱱ ᱢᱮᱭᱟ᱾ ᱢᱮᱱᱫᱚ ᱛᱮᱦᱮᱧ ᱢᱟᱱᱣᱟᱜ ᱡᱟᱦᱟᱸ ᱚᱥᱚᱞ ᱥᱟᱹᱨᱤᱭᱟᱜ ᱪᱮᱫ ᱠᱟᱱᱟ, ᱟᱨ ᱛᱤᱱᱨᱮ ᱡᱮᱛᱮ ᱵᱮᱲᱮ ᱩᱱᱤ ᱵᱟᱭᱵᱮᱞ ᱜᱮ ᱵᱟᱭ ᱯᱟᱲᱦᱟᱣᱟ, ᱵᱟᱭᱵᱮᱞ ᱨᱮᱭᱟᱜ ᱚᱥᱚᱞ ᱥᱟᱹᱨᱤᱭᱟᱜ ᱪᱮᱫ ᱠᱟᱱᱟ ᱩᱱᱤ ᱵᱟᱰᱟᱭ ᱞᱟᱹᱜᱤᱫ ᱜᱮ ᱵᱟᱭ ᱠᱩᱨᱩᱢᱩᱴᱩᱭᱟ, ᱛᱚ ᱚᱠᱟ ᱞᱮᱠᱟᱛᱮ ᱩᱱᱤᱭᱟᱜ ᱨᱮᱦᱮᱫ ᱢᱚᱡᱽᱵᱩᱛᱚᱜᱼᱟ, ᱠᱮᱴᱮᱡᱚᱜᱼᱟ? ᱛᱮᱦᱮᱧ ᱵᱟᱭᱵᱮᱞ ᱱᱚᱣᱟ ᱤᱫᱤ ᱠᱟᱛᱮ ᱟᱭᱢᱟ ᱠᱟᱛᱷᱟᱭ ᱨᱚᱲᱟ᱾ ᱡᱮ ᱛᱮᱦᱮᱧ ᱱᱚᱝᱠᱟᱱ ᱥᱚᱢᱚᱭ ᱦᱚᱸ ᱥᱮ ᱱᱚᱝᱠᱟᱱ ᱵᱤᱥᱮᱥᱤ ᱥᱮ ᱱᱚᱝᱠᱟᱱ ᱠᱷᱨᱤᱥᱴᱤᱭᱟᱱ ᱠᱚᱦᱚᱸ ᱠᱚ ᱦᱩᱭᱩᱜᱼᱟ, ᱡᱟᱦᱟᱸ ᱫᱚ ᱵᱟᱭᱵᱮᱞ ᱮ ᱨᱚᱲᱟ᱾ ᱟᱨ ᱡᱟᱹᱱᱩᱢ ᱛᱟᱞᱟᱨᱮ ᱮᱨ ᱞᱮᱱᱤᱡ ᱫᱚᱭ ᱱᱩᱭ ᱠᱟᱱᱟ, ᱚᱱᱮ ᱩᱱᱤ ᱠᱟᱛᱷᱟᱭ ᱟᱸᱡᱚᱢ, ᱢᱮᱱᱠᱷᱟᱱ ᱱᱚᱣᱟ ᱯᱩᱨᱤ ᱨᱮᱭᱟᱜ ᱫᱟᱹᱱᱫᱤ ᱟᱨ ᱫᱷᱚᱱ ᱨᱮᱭᱟᱜ ᱞᱤᱞᱠᱟᱹᱨ ᱠᱟᱛᱷᱟᱭ ᱡᱷᱩᱲᱟ ᱟᱨ ᱵᱤᱱ ᱡᱚᱭ ᱮ ᱦᱩᱭᱩᱜᱼᱟ᱾ ᱵᱟᱭᱵᱮᱞ ᱮ ᱨᱚᱲᱮᱜᱼᱟ ᱡᱮ ᱱᱚᱝᱠᱟᱱ ᱦᱚᱲ ᱡᱟᱦᱟᱸᱭ ᱠᱚ ᱡᱤᱥᱩ ᱢᱟᱹᱥᱤ ᱠᱚ ᱟᱸᱜᱚᱪᱮᱭᱟ, ᱛᱚ ᱩᱱᱤ ᱪᱮᱛᱟᱱ ᱨᱮ ᱩᱱᱤᱭᱟᱜ ᱡᱤᱵᱚᱱ ᱨᱮᱦᱚᱸ ᱱᱚᱝᱠᱟᱱ ᱦᱤᱡᱩᱜᱼᱟ, ᱱᱚᱝᱠᱟᱱ ᱵᱤᱥᱚᱭ ᱠᱚ ᱱᱚᱰᱮ ᱞᱟᱹᱭᱮᱜᱼᱟᱭ ᱡᱮ, ᱟᱨ ᱥᱚᱝᱥᱟᱨ ᱨᱮᱭᱟᱜ ᱪᱤᱱᱛᱟᱹ ᱟᱨ ᱫᱷᱚᱱ ᱨᱮᱭᱟᱜ ᱞᱚᱵᱽ ᱟᱨ ᱱᱚᱝᱠᱟᱱᱟᱜ ᱦᱤᱡᱩᱜᱼᱟ, ᱡᱟᱦᱟᱸ ᱯᱷᱚᱲ ᱨᱮ ᱩᱱᱤ ᱫᱚ ᱟᱨ ᱛᱮᱦᱮᱧ ᱠᱟᱛᱷᱟᱭ ᱟᱸᱡᱚᱢ ᱨᱮᱦᱚᱸ, ᱢᱮᱱᱠᱷᱟᱱ ᱵᱟᱹᱲᱛᱤ ᱡᱮᱛᱮ ᱵᱮᱲᱮ ᱱᱚᱣᱟ ᱥᱚᱝᱥᱟᱨ ᱨᱮᱭᱟᱜ ᱪᱤᱱᱛᱟᱹ ᱟᱨ ᱫᱷᱚᱱ ᱨᱮᱭᱟᱜ ᱞᱚᱵᱽ ᱟᱨ ᱚᱱᱟ ᱵᱟᱹᱲᱛᱤ ᱡᱮᱛᱮ ᱵᱮᱲᱮ ᱟᱡᱟᱜ ᱡᱤᱵᱚᱱ ᱨᱮ ᱥᱛᱷᱟᱱᱮ ᱮᱢᱟ ᱟᱨ ᱩᱱᱤ ᱫᱚ ᱵᱟᱭ ᱦᱟᱨᱟ ᱫᱟᱲᱮᱭᱟᱜᱼᱟ᱾ ᱢᱮᱱᱫᱚ ᱩᱱᱤ ᱫᱚ ᱩᱱᱤ ᱡᱟᱹᱱᱩᱢ ᱡᱷᱩᱵᱟᱹ ᱨᱮ ᱡᱟᱦᱟᱸ ᱞᱮᱠᱟ ᱢᱤᱫᱴᱟᱝ ᱤᱛᱟᱹᱭ ᱧᱩᱨ ᱞᱮᱠᱟ, ᱡᱟᱦᱟᱸ ᱞᱮᱠᱟ ᱩᱱᱤ ᱦᱟᱨᱟ ᱜᱮ ᱵᱟᱭ ᱦᱟᱨᱟ ᱫᱟᱲᱮᱭᱟᱜᱼᱟ, ᱪᱮᱫᱟᱜ ᱥᱮ ᱩᱱᱤ ᱡᱟᱹᱱᱩᱢ ᱫᱚ ᱟᱨᱦᱚᱸᱭ ᱪᱟᱯᱟᱭᱟ᱾ ᱛᱚ ᱛᱮᱦᱮᱧ ᱚᱱᱠᱟ ᱮᱠᱩᱨᱮᱴ ᱚᱱᱠᱟ ᱜᱮ ᱡᱟᱦᱟᱸ ᱫᱚ ᱢᱚᱝᱜᱚᱞ ᱵᱚᱭᱦᱟ ᱛᱟᱹᱠᱤᱱᱟᱜ ᱜᱷᱚᱴᱚᱱᱟ ᱦᱩᱭ ᱟᱠᱟᱱᱟ᱾ ᱛᱮᱦᱮᱧ ᱦᱩᱭ ᱫᱟᱲᱮᱭᱟᱜᱼᱟ ᱩᱱᱤ ᱢᱤᱫ ᱥᱮᱨᱢᱟ, ᱦᱩᱭ ᱫᱟᱲᱮᱭᱟᱜᱼᱟ ᱵᱟᱨ ᱥᱮᱨᱢᱟ, ᱛᱮᱦᱮᱧ ᱠᱷᱨᱤᱥᱴᱤᱭᱟᱱ ᱧᱩᱛᱩᱢ ᱛᱮ ᱟᱨ ᱠᱷᱨᱤᱥᱴᱤᱭᱟᱱ ᱫᱷᱚᱨᱚᱢ ᱦᱚᱲ ᱠᱚ ᱥᱟᱞᱟᱜ ᱛᱮ ᱟᱨ ᱩᱱᱤᱭᱟᱜ ᱥᱚᱦᱚᱵᱷᱟᱜᱤᱛᱟ ᱛᱟᱦᱮᱸ ᱞᱮᱱᱟ᱾ ᱢᱮᱱᱠᱷᱟᱱ ᱯᱨᱚᱠᱨᱤᱛᱚ ᱨᱮ ᱡᱩᱫᱤ ᱵᱚᱱ ᱧᱮᱞᱟ, ᱩᱱᱤ ᱫᱚ ᱡᱟᱦᱟᱸ ᱞᱮᱠᱟ ᱦᱟᱨᱟᱜ ᱞᱟᱹᱠᱛᱤ ᱠᱟᱱ ᱛᱟᱦᱮᱸᱫ ᱟᱨ ᱚᱱᱠᱟ ᱫᱚ ᱩᱱᱤ ᱫᱚ ᱵᱟᱭ ᱦᱟᱨᱟ ᱞᱮᱱᱛᱮ, ᱡᱟᱦᱟᱸ ᱯᱷᱚᱲᱮ ᱨᱮ ᱩᱱᱤ ᱫᱚ ᱛᱮᱦᱮᱧ ᱯᱟᱹᱪᱷᱞᱟᱹ ᱛᱮ ᱨᱩᱣᱟᱹᱲ ᱦᱩᱭᱟᱫ ᱛᱟᱭᱟ᱾ ᱢᱮᱱᱠᱷᱟᱱ ᱩᱱᱠᱩ ᱞᱟᱹᱜᱤᱫ ᱦᱚᱸ ᱵᱟᱭᱵᱮᱞ ᱟᱹᱰᱤ ᱵᱷᱚᱭᱚᱝᱠᱟᱨ ᱪᱮᱛᱟᱵᱚᱱᱤ ᱦᱚᱸᱭ ᱮᱢ ᱟᱠᱟᱫ, ᱡᱟᱦᱟᱸᱭ ᱠᱚ ᱛᱮᱦᱮᱧ ᱥᱟᱹᱨᱤᱭᱟᱜ ᱵᱟᱲᱟᱭ ᱠᱟᱛᱮ, ᱢᱮᱱᱫᱚ ᱥᱟᱹᱨᱤᱭᱟᱜ ᱪᱟᱠᱷᱟ ᱠᱟᱛᱮ, ᱡᱟᱦᱟᱸ ᱫᱚ ᱥᱤᱨᱡᱚᱱᱤᱭᱟᱹ ᱵᱟᱵᱟᱣᱟᱜ ᱡᱟᱦᱟᱸ ᱫᱩᱞᱟᱹᱲ ᱵᱟᱲᱟᱭ ᱠᱟᱛᱮ, ᱩᱱᱤᱭᱟᱜ ᱥᱚᱱᱫᱮᱥ ᱵᱟᱲᱟᱭ ᱠᱟᱛᱮ, ᱩᱱᱤᱭᱟᱜ ᱵᱷᱟᱜᱮ ᱥᱚᱢᱵᱟᱫ ᱵᱟᱲᱟᱭ ᱠᱟᱛᱮ ᱡᱩᱫᱤ ᱛᱮᱦᱮᱧ ᱮ ᱨᱩᱣᱟᱹᱲ ᱠᱟᱱᱟᱭ, ᱛᱟᱦᱞᱮ ᱟᱹᱰᱤ ᱵᱷᱚᱭᱚᱝᱠᱟᱨ ᱵᱤᱯᱚᱛᱛᱤ ᱩᱱᱤᱭᱟᱜ ᱡᱤᱵᱚᱱ ᱨᱮ ᱟᱨ ᱦᱩᱭᱩᱜᱼᱟ᱾ ᱟᱨ ᱱᱚᱣᱟ ᱫᱚ ᱵᱟᱭᱵᱮᱞ ᱱᱚᱣᱟ ᱨᱮ ᱪᱮᱛᱟᱵᱚᱱᱤ ᱦᱚᱸᱭ ᱮᱢᱮᱜᱼᱟ᱾ ᱟᱨ ᱵᱟᱭᱵᱮᱞ ᱱᱚᱣᱟ ᱠᱟᱛᱷᱟᱭ ᱨᱚᱲᱮᱜᱼᱟ, ᱟᱨ ᱤᱧ ᱨᱮ ᱫᱷᱚᱨᱢᱤᱡ ᱫᱚ ᱯᱟᱹᱛᱭᱟᱹᱣ ᱛᱮᱜᱮ ᱡᱤᱣᱤᱫ ᱛᱟᱦᱮᱱᱟ, ᱟᱨᱮ ᱯᱟᱹᱪ ᱞᱮᱱᱠᱷᱟᱱ ᱤᱧᱟᱜ ᱡᱤᱣᱤ ᱫᱚ ᱩᱱᱤᱨᱮ ᱵᱟᱭ ᱠᱷᱩᱥᱤᱜᱼᱟ᱾ ᱛᱚ ᱱᱚᱰᱮ ᱱᱚᱣᱟ ᱠᱟᱛᱷᱟ ᱞᱟᱹᱭᱮᱜᱼᱟ ᱥᱤᱨᱡᱚᱱ ᱵᱟᱵᱟ, ᱩᱱᱤ ᱦᱚᱲ ᱨᱮ ᱨᱟᱹᱥᱠᱟᱹ ᱵᱟᱭ ᱛᱟᱦᱮᱱᱟ ᱡᱟᱦᱟᱸᱭ ᱫᱚ ᱯᱟᱹᱪᱚᱜᱼᱟᱭ, ᱢᱮᱱᱫᱚ ᱯᱟᱹᱪᱷᱞᱟᱹᱜᱼᱟᱭ᱾ ᱡᱟᱦᱟᱸᱭ ᱢᱤᱫᱴᱮᱱ ᱥᱚᱢᱚᱭ ᱨᱮ, ᱟᱨ ᱩᱱᱤ ᱫᱚ ᱫᱷᱟᱨᱢᱤᱠ ᱢᱮᱱᱛᱮ ᱞᱮᱠᱷᱟ ᱞᱮᱫᱮᱭᱟᱭ, ᱢᱤᱫᱴᱮᱱ ᱥᱚᱢᱚᱭ ᱨᱮ ᱡᱟᱦᱟᱸᱭ ᱫᱚ ᱥᱚᱱᱚᱛ ᱢᱮᱱᱛᱮ ᱞᱮᱠᱷᱟ ᱞᱮᱫᱮᱭᱟᱭ, ᱢᱤᱫᱴᱮᱱ ᱥᱚᱢᱚᱭ ᱡᱟᱦᱟᱸᱭ ᱫᱚ ᱩᱱᱤ ᱫᱚ ᱤᱥᱥᱚᱨᱤᱡ ᱱᱤᱡᱚᱨ ᱦᱚᱯᱚᱱ ᱢᱮᱱᱛᱮ ᱩᱱᱤ ᱫᱚᱭ ᱞᱮᱠᱷᱟ ᱞᱮᱫᱮᱭᱟ, ᱟᱨ ᱩᱱᱤ ᱡᱩᱫᱤ ᱯᱮᱪᱚᱜ ᱠᱟᱱᱟᱭ, ᱛᱟᱦᱚᱞᱮ ᱢᱮᱱᱮᱜᱼᱟ ᱩᱱᱤ ᱴᱷᱮᱱ ᱫᱚ ᱤᱧᱟᱹᱜ ᱡᱤᱣᱤ ᱫᱚ ᱠᱩᱥᱤ ᱫᱚ ᱵᱟᱹᱱᱩᱜ, ᱚᱱᱟ ᱠᱟᱛᱷᱟᱭ ᱨᱚᱲᱮᱜᱼᱟ᱾ ᱟᱨᱦᱚᱸᱭ ᱨᱚᱲᱮᱜᱼᱟ ᱡᱮ ᱢᱮᱱᱠᱷᱟᱱ ᱟᱵᱚ ᱫᱚ ᱱᱚᱥᱴᱚᱜ ᱞᱟᱹᱜᱤᱫ ᱯᱟᱪᱚᱜ ᱢᱚᱫᱽ ᱨᱤᱱ ᱫᱚᱵᱚ ᱵᱟᱝ ᱠᱟᱱᱟ, ᱵᱤᱪᱠᱚᱢ ᱡᱤᱣᱤ ᱵᱟᱧᱪᱟᱣ ᱞᱟᱹᱜᱤᱫ ᱯᱟᱹᱛᱭᱟᱹᱣ ᱠᱚ ᱢᱚᱫᱽ ᱨᱤᱱ᱾ ᱛᱚ ᱛᱮᱦᱮᱧ ᱱᱚᱣᱟ ᱫᱷᱟᱹᱨᱛᱤ ᱨᱮ ᱵᱟᱭᱵᱮᱞ ᱱᱚᱣᱟ ᱠᱟᱛᱷᱟᱭ ᱨᱚᱲᱮᱜᱼᱟ ᱡᱮ ᱱᱚᱣᱟ ᱫᱷᱟᱹᱨᱛᱤ ᱨᱮ ᱵᱟᱨ ᱫᱚᱞ ᱨᱤᱱ ᱦᱚᱲ ᱢᱮᱱᱟᱜ ᱠᱚᱣᱟ᱾ ᱢᱤᱫ ᱫᱚᱞ ᱨᱤᱱ ᱦᱚᱲ ᱫᱚ ᱡᱟᱦᱟᱸ ᱫᱚ ᱟᱨ ᱩᱱᱠᱩ ᱫᱚ ᱱᱚᱥᱴᱚᱜ ᱞᱟᱹᱜᱤᱫ ᱛᱮᱠᱚ ᱢᱚᱦᱰᱟ ᱟᱠᱟᱱᱟ, ᱟᱨ ᱢᱤᱫ ᱫᱚᱞ ᱨᱤᱱ ᱫᱚ ᱵᱟᱭᱵᱮᱞᱮ ᱞᱟᱹᱭᱮᱜᱼᱟ ᱡᱮ ᱩᱱᱠᱩ ᱫᱚ ᱵᱟᱧᱪᱟᱣ ᱞᱟᱹᱜᱤᱫ ᱛᱮ, ᱡᱤᱣᱤ ᱵᱟᱧᱪᱟᱣ ᱞᱟᱹᱜᱤᱫ ᱛᱮ ᱩᱱᱠᱩ ᱫᱚᱠᱚ ᱢᱟᱹᱥᱤ ᱨᱮᱠᱚ ᱯᱟᱹᱛᱭᱟᱹᱜ ᱠᱟᱱᱟ᱾ ᱢᱮᱱᱠᱷᱟᱱ ᱛᱮᱦᱮᱧ ᱦᱩᱫᱤᱥ ᱡᱚᱝ ᱵᱤᱥᱚᱭ ᱫᱚ ᱱᱚᱣᱟ ᱠᱟᱱᱟ ᱡᱮ ᱢᱤᱫᱴᱮᱱ ᱥᱚᱢᱚᱭ ᱨᱮ ᱡᱟᱦᱟᱸᱭ ᱵᱟᱧᱪᱟᱣ ᱟᱠᱟᱱ ᱦᱚᱲ ᱟᱨ ᱢᱤᱫᱴᱮᱱ ᱥᱚᱢᱚᱭ ᱫᱚ ᱩᱱᱤ ᱫᱚ ᱱᱟᱥᱟᱣ ᱛᱮ ᱪᱟᱞᱟᱜ ᱠᱟᱱᱟ᱾ ᱛᱮᱦᱮᱧ ᱦᱩᱭ ᱫᱟᱲᱮᱭᱟᱜᱼᱟ ᱛᱮᱦᱮᱧ ᱱᱚᱣᱟ ᱠᱟᱛᱷᱟ ᱟᱭᱢᱟ ᱦᱚᱲ ᱦᱚᱡᱚᱢ ᱵᱟᱠᱚ ᱦᱚᱡᱚᱢ ᱫᱟᱲᱮᱭᱟᱜᱼᱟ ᱡᱮ ᱡᱤᱥᱩ ᱢᱟᱹᱥᱤ ᱨᱮᱜᱮ ᱪᱮᱫᱟᱜ ᱵᱟᱧᱪᱟᱣ, ᱪᱮᱫ ᱟᱨ ᱮᱴᱟᱜ ᱫᱷᱚᱨᱚᱢ ᱨᱮ ᱵᱟᱧᱪᱟᱣ ᱵᱟᱹᱱᱩᱜ ᱟᱹᱱᱤᱡ? ᱢᱮᱱᱠᱷᱟᱱ ᱚᱥᱚᱞ ᱵᱤᱥᱚᱭ ᱫᱚ ᱱᱚᱣᱟ ᱠᱟᱱᱟ ᱡᱮ ᱛᱮᱦᱮᱧ ᱡᱟᱦᱟᱸᱭ ᱡᱤᱥᱩ ᱢᱟᱹᱥᱤ ᱨᱮ ᱯᱟᱹᱛᱭᱟᱹᱣ ᱫᱚ ᱢᱤᱫᱴᱮᱱ ᱫᱷᱚᱨᱚᱢ ᱨᱮ ᱯᱟᱹᱛᱭᱟᱹᱣ ᱫᱚ ᱵᱟᱝ ᱠᱟᱱᱟ, ᱢᱮᱱᱠᱷᱟᱱ ᱚᱥᱚᱞ ᱥᱟᱹᱨᱤᱭᱟᱜ ᱨᱮ ᱯᱟᱹᱛᱭᱟᱹᱣ ᱠᱟᱱᱟ, ᱡᱟᱦᱟᱸ ᱯᱟᱹᱛᱭᱟᱹᱣ ᱛᱮᱦᱮᱧ ᱢᱟᱱᱣᱟ ᱡᱟᱭᱡᱩᱜᱽ ᱩᱱᱤ ᱫᱚ ᱵᱟᱧᱪᱟᱣ, ᱡᱟᱭᱡᱩᱜᱽ ᱵᱤᱱᱟᱥ ᱠᱷᱚᱱᱟᱜ ᱩᱱᱤᱭᱮ ᱵᱟᱧᱪᱟᱣᱮ᱾ ᱢᱮᱱᱠᱷᱟᱱ ᱟᱭᱢᱟ ᱦᱚᱲ ᱱᱚᱣᱟ ᱵᱷᱨᱚᱢ ᱨᱮᱜᱮ ᱢᱮᱱᱟᱜ ᱠᱚᱣᱟ ᱡᱮ ᱛᱮᱦᱮᱧ ᱠᱷᱨᱤᱥᱴᱤᱭᱟᱱ ᱫᱷᱚᱨᱚᱢ ᱨᱮ ᱦᱚᱸ ᱢᱤᱫᱴᱟᱝ ᱠᱷᱨᱤᱥᱴᱟᱱ ᱫᱷᱚᱨᱚᱢ ᱠᱟᱱᱟ, ᱱᱚᱣᱟ ᱢᱮᱱᱛᱮ ᱠᱚ, ᱠᱷᱨᱤᱥᱴᱟᱱ ᱫᱷᱚᱨᱚᱢ ᱫᱚ ᱢᱤᱫᱴᱟᱝ ᱫᱷᱚᱨᱚᱢ ᱠᱟᱱᱟ ᱢᱮᱱᱛᱮ ᱠᱚ ᱯᱟᱹᱛᱭᱟᱹᱣ ᱨᱮ ᱢᱮᱱᱟᱜ ᱠᱚᱣᱟ᱾ ᱢᱮᱱᱠᱷᱟᱱ ᱵᱟᱭᱵᱮᱞ ᱛᱤᱥ ᱨᱮᱦᱚᱸ ᱠᱷᱨᱤᱥᱴᱟᱱᱤᱴᱤ, ᱡᱟᱦᱟᱸ ᱡᱤᱥᱩ ᱢᱟᱹᱥᱤ ᱨᱮ ᱯᱟᱹᱪᱷᱞᱟᱹᱜ ᱠᱟᱱ ᱦᱚᱲ ᱠᱚᱫᱚ, ᱩᱱᱠᱩ ᱫᱚ ᱫᱷᱚᱨᱚᱢ ᱯᱟᱹᱪᱷᱞᱟᱹ ᱫᱚ ᱵᱟᱹᱱᱩᱜ ᱠᱚᱣᱟ, ᱢᱮᱱᱠᱷᱟᱱ ᱩᱱᱠᱩ ᱫᱚ ᱡᱤᱥᱩ ᱢᱟᱹᱥᱤ ᱯᱟᱹᱪᱷᱞᱟᱹ ᱨᱮ, ᱡᱤᱥᱩ ᱢᱟᱹᱥᱤ ᱡᱟᱦᱟᱸ ᱟᱥᱛᱷᱟ ᱵᱤᱥᱥᱟᱥ, ᱡᱟᱦᱟᱸ ᱥᱟᱹᱨᱤᱭᱟᱜ ᱟᱡ ᱮᱢ ᱟᱠᱟᱫ, ᱚᱱᱟ ᱪᱮᱛᱟᱱ ᱨᱮ ᱯᱟᱹᱛᱭᱟᱹᱣ ᱠᱟᱛᱮ ᱛᱮᱦᱮᱧ ᱢᱮᱱᱟᱜ ᱠᱚᱣᱟ᱾ ᱟᱨ ᱡᱟᱦᱟᱸ ᱵᱟᱧᱪᱟᱣ ᱠᱟᱹᱢᱤ ᱯᱩᱨᱟᱹᱣ ᱟᱠᱟᱫ, ᱚᱱᱟ ᱪᱮᱛᱟᱱ ᱨᱮ ᱯᱟᱹᱛᱭᱟᱹᱣ ᱠᱟᱛᱮ ᱛᱮᱦᱮᱧ ᱵᱟᱧᱪᱟᱣ ᱠᱚ ᱧᱟᱢᱮᱫ, ᱚᱱᱟ ᱪᱮᱛᱟᱱ ᱨᱮ ᱵᱷᱚᱨᱥᱟ ᱠᱚ ᱧᱟᱢᱮᱫ᱾ ᱚᱱᱟᱛᱮ ᱵᱟᱭᱵᱮᱞ ᱱᱚᱣᱟ ᱠᱟᱛᱷᱟᱭ ᱞᱟᱹᱭᱮᱫᱼᱟ ᱡᱮ ᱟᱵᱚ ᱫᱚ ᱛᱮᱦᱮᱧ ᱡᱤᱣᱤ ᱵᱟᱧᱪᱟᱣ ᱫᱚᱞ ᱨᱮᱱ ᱦᱚᱲ ᱠᱟᱱᱟ ᱵᱚ᱾ ᱢᱮᱱᱠᱷᱟᱱ ᱱᱚᱥᱴᱚᱜ ᱠᱚᱫᱚ ᱨᱮᱫᱚ ᱵᱟᱝᱟ᱾ ᱪᱮᱫᱟᱜ ᱥᱮ ᱛᱮᱦᱮᱧ ᱱᱚᱣᱟ ᱜᱷᱚᱴᱚᱱᱟ ᱠᱚᱛᱮ ᱟᱵᱚ ᱠᱚ ᱵᱚ ᱵᱟᱰᱟᱭ ᱫᱟᱲᱮᱭᱟᱜ ᱠᱟᱱᱟ ᱡᱮ ᱛᱮᱦᱮᱧ ᱡᱟᱦᱟᱸᱭ ᱢᱟᱹᱥᱤ ᱨᱮ ᱵᱚ ᱛᱟᱦᱮᱱ ᱠᱟᱱᱟ, ᱢᱮᱱᱠᱷᱟᱱ ᱚᱥᱚᱞ ᱥᱟᱹᱨᱤᱭᱟᱜ ᱵᱚ ᱵᱟᱰᱟᱭ ᱢᱟ᱾ ᱠᱮᱵᱚᱞ ᱱᱟᱢᱫᱷᱟᱨᱤ ᱠᱷᱨᱤᱥᱴᱤᱭᱟᱱ ᱛᱟᱦᱮᱸ ᱠᱟᱛᱮ ᱠᱳᱱᱳ ᱫᱟᱢ ᱵᱟᱹᱱᱩᱜ ᱟᱹᱱᱤᱡ᱾ ᱪᱮᱫᱟᱜ ᱥᱮ ᱛᱮᱦᱮᱧ ᱡᱩᱫᱤ ᱚᱥᱚᱞᱟᱜ ᱵᱟᱵᱚ ᱵᱟᱰᱟᱭ ᱠᱟᱜ, ᱢᱮᱱᱠᱷᱟᱱ ᱱᱚᱣᱟ ᱫᱷᱟᱹᱨᱛᱤ ᱨᱮ ᱡᱟᱦᱟᱸ ᱚᱥᱚᱞ ᱢᱚᱠᱥᱚᱫ, ᱡᱩᱫᱤ ᱛᱮᱦᱮᱧ ᱵᱟᱭᱵᱮᱞ ᱯᱟᱲᱦᱟᱣ ᱠᱟᱛᱮ ᱵᱮᱜᱚᱨ ᱛᱮ ᱛᱮᱦᱮᱧ ᱵᱟᱭᱵᱮᱞ ᱡᱟᱦᱟᱸ ᱚᱥᱚᱞ ᱥᱟᱹᱨᱤᱭᱟᱜ ᱮ ᱨᱚᱲᱮᱜᱼᱟ, ᱚᱱᱟ ᱡᱩᱫᱤ ᱵᱟᱵᱚ ᱪᱮᱫᱚᱜᱚᱜᱼᱟ, ᱛᱟᱦᱚᱞᱮ ᱵᱨᱩᱛᱷᱟᱹ ᱜᱮ ᱛᱮᱦᱮᱧ ᱱᱟᱢᱫᱷᱟᱨᱤ ᱧᱩᱛᱩᱢ ᱠᱟᱛᱮ, ᱧᱩᱛᱩᱢ ᱢᱟᱹᱥᱤ, ᱧᱩᱛᱩᱢ ᱠᱷᱨᱤᱥᱴᱤᱭᱟᱱ ᱛᱮᱦᱮᱧ ᱟᱵᱚ ᱱᱚᱣᱟ ᱫᱷᱟᱹᱨᱛᱤ ᱨᱮ ᱦᱟᱛᱟᱣ ᱠᱟᱛᱮ ᱠᱳᱱᱳ ᱞᱟᱵᱷ ᱜᱮ ᱵᱟᱹᱱᱩᱜᱼᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱱᱚᱣᱟ ᱵᱷᱤᱰᱤᱭᱳ ᱵᱚᱱ ᱧᱮᱞᱮᱜᱼᱟ, ᱛᱟᱦᱚᱞᱮ ᱡᱩᱫᱤ ᱢᱟᱹᱥᱤ ᱛᱮᱦᱮᱧ ᱡᱟᱦᱟᱸ ᱫᱚ ᱢᱟᱹᱥᱤ ᱢᱮᱱᱛᱮ ᱵᱚ ᱞᱟᱹᱭᱚᱜᱚᱜ ᱠᱟᱱᱟ, ᱢᱮᱱᱫᱚ ᱛᱮᱦᱮᱧ ᱡᱤᱥᱩ ᱢᱟᱹᱥᱤ ᱯᱟᱹᱪᱷᱞᱟᱹ ᱨᱮᱵᱚ ᱛᱟᱲᱟᱢᱮᱜᱼᱟ ᱢᱮᱱᱛᱮ ᱡᱩᱫᱤ ᱵᱚ ᱞᱟᱹᱭ ᱜᱮᱭᱟ, ᱛᱟᱦᱚᱞᱮ ᱠᱷᱟᱹᱴᱤ ᱞᱮᱠᱟᱛᱮ ᱥᱟᱹᱨᱤᱭᱟᱜ ᱨᱮᱵᱚ ᱦᱟᱨᱟᱜ ᱢᱟ᱾ ᱥᱟᱹᱨᱤᱭᱟᱜ ᱨᱮᱭᱟᱜ ᱨᱮᱦᱮᱫ ᱟᱵᱚ ᱴᱷᱮᱱ ᱛᱟᱦᱮᱱ ᱢᱟ, ᱡᱮᱢᱚᱱ ᱟᱵᱚ ᱠᱚ ᱛᱮᱦᱮᱧ ᱡᱟᱦᱟᱸ ᱞᱮᱠᱟᱱᱟᱜ ᱢᱩᱥᱠᱤᱞᱟᱜ, ᱡᱟᱦᱟᱸ ᱞᱮᱠᱟᱱᱟᱜ ᱵᱤᱰᱟᱹᱣ, ᱡᱟᱦᱟᱸ ᱞᱮᱠᱟᱱ ᱛᱟᱲᱱᱟ, ᱡᱟᱦᱟᱸ ᱞᱮᱠᱟᱱ ᱠᱲᱮᱥ, ᱟᱨ ᱛᱮᱦᱮᱧ ᱱᱚᱣᱟ ᱫᱷᱟᱹᱨᱛᱤ ᱨᱮ ᱡᱟᱦᱟᱸ ᱞᱮᱠᱟᱱᱟᱜ ᱜᱮ ᱞᱳᱵᱷ ᱞᱟᱞᱚᱪ ᱛᱮ ᱛᱮᱦᱮᱧ ᱟᱵᱚ ᱴᱷᱮᱱ ᱥᱮᱴᱮᱨᱮᱫ ᱨᱮᱦᱚᱸ, ᱡᱮᱢᱚᱱ ᱡᱟᱦᱟᱸ ᱥᱟᱹᱨᱤᱭᱟᱜ ᱨᱮᱭᱟᱜ ᱦᱟᱨᱟᱜ ᱨᱮᱭᱟᱜ ᱡᱟᱦᱟᱸ, ᱟᱨ ᱚᱱᱟ ᱫᱚ ᱟᱞᱚ ᱪᱟᱯᱟ ᱫᱟᱲᱮᱭᱟᱜ ᱢᱟ᱾ ᱚᱱᱟ ᱞᱟᱹᱜᱤᱫ ᱛᱮ ᱵᱟᱭᱵᱮᱞ ᱯᱟᱲᱦᱟᱣ ᱨᱮᱭᱟᱜ ᱟᱹᱰᱤ ᱜᱮ ᱡᱟᱹᱨᱩᱲ ᱠᱟᱱᱟ, ᱡᱮᱢᱚᱱ ᱟᱵᱚᱣᱟᱜ ᱡᱤᱵᱚᱱ ᱟᱨ ᱵᱚᱪᱚᱱ ᱟᱫᱷᱟᱨᱤᱛ ᱨᱮ ᱦᱩᱭᱩᱜ ᱫᱚᱨᱠᱟᱨ᱾ ᱛᱮᱦᱮᱧ ᱛᱮᱵᱮ ᱩᱛᱟᱹᱨ ᱟᱵᱚ ᱠᱚ ᱡᱟᱦᱟᱸ ᱫᱚ ᱯᱨᱚᱠᱩᱛᱚ ᱯᱚᱨᱤᱯᱚᱠᱠᱚ ᱠᱷᱨᱤᱥᱴᱤᱭᱟᱱ ᱞᱮᱠᱟᱛᱮ ᱵᱚ ᱦᱟᱨᱟᱜᱼᱟ, ᱡᱟᱦᱟᱸ ᱯᱚᱨᱮ ᱛᱮᱦᱮᱧ ᱟᱭᱢᱟ ᱵᱤᱥᱚᱭ ᱠᱷᱚᱱᱟᱜ ᱥᱟᱦᱟ ᱨᱮᱵᱚ ᱛᱟᱦᱮᱱᱟ᱾ ᱟᱨ ᱱᱚᱣᱟ ᱜᱮ ᱯᱨᱚᱵᱷᱩᱣᱟᱜ ᱥᱟᱱᱟ ᱠᱟᱱᱟ᱾ ᱛᱚᱧ ᱟᱥᱚᱜᱼᱟ ᱱᱚᱣᱟ ᱵᱷᱤᱰᱤᱭᱳ ᱨᱮ ᱠᱤᱪᱷᱩ ᱵᱤᱥᱚᱭ ᱟᱵᱚ ᱠᱚ ᱵᱟᱲᱟᱭ ᱡᱚᱝ ᱞᱟᱹᱜᱤᱫ ᱛᱮᱵᱚᱱ ᱧᱟᱢ ᱟᱠᱟᱫᱼᱟ᱾ ᱛᱚ ᱫᱚᱥᱟᱨ ᱵᱷᱤᱰᱤᱭᱳ ᱫᱷᱟᱹᱵᱤᱡ ᱛᱮ ᱥᱟᱱᱟᱢ ᱠᱚ ᱡᱚᱦᱟᱨ, ᱡᱚᱭ ᱢᱟᱹᱥᱤ᱾